ᱪᱤᱠᱟᱹᱭᱮᱱᱟᱢ? ᱪᱤᱠᱟᱹᱭᱮᱱᱟᱢ? ᱡᱚᱦᱟᱨ ᱜᱮ ᱥᱟᱱᱟᱢ ᱜᱟᱛᱮ ᱠᱚ᱾ 2024 ᱨᱮᱱᱟᱜ ᱢᱚᱬᱮᱴᱤ ᱚᱱᱠᱟᱱᱟᱜ ᱥᱟᱱᱛᱷᱟᱞᱤ ᱯᱷᱤᱞᱢ ᱠᱮ ᱵᱟᱨᱮ ᱛᱮ ᱪᱮᱫ ᱟᱯᱮ ᱯᱮ ᱵᱟᱲᱟᱭᱟ, ᱡᱟᱦᱟᱸ ᱥᱟᱱᱛᱷᱟᱞᱤ ᱯᱷᱤᱞᱢ ᱫᱚ ᱥᱟᱱᱛᱷᱟᱞᱤ ᱤᱱᱰᱟᱥᱴᱨᱤ ᱨᱮ ᱛᱟᱦᱟᱞᱠᱟᱭ ᱢᱟᱪᱟᱣ ᱟᱠᱟᱫᱟ? ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱥᱟᱠᱟᱢ ᱟᱞᱚᱢ ᱚᱲᱮᱡᱟ᱾ ᱱᱚᱣᱟ ᱢᱤᱫᱴᱮᱱ ᱥᱟᱱᱛᱷᱟᱞᱤ ᱯᱷᱤᱞᱢ ᱠᱟᱱᱟ, ᱡᱟᱦᱟᱸ ᱯᱷᱤᱞᱢ ᱨᱮᱫᱚ ᱴᱤᱱᱟ ᱦᱮᱢᱵᱨᱚᱢ, ᱯᱨᱤᱭᱚ ᱦᱮᱢᱵᱨᱚᱢ ᱥᱟᱛᱷ ᱨᱮ ᱥᱩᱨᱮᱱᱫᱨᱚ ᱴᱩᱰᱩ ᱵᱚᱱ ᱧᱮᱞ ᱧᱟᱢ ᱠᱚᱣᱟ᱾ ᱫᱚᱥᱟᱨ ᱡᱟᱦᱟᱸ ᱯᱷᱤᱞᱢ ᱦᱩᱭᱩᱜ ᱠᱟᱱᱟ, ᱚᱱᱟ ᱯᱷᱤᱞᱢ ᱫᱚ ᱦᱩᱭᱩᱜ ᱠᱟᱱᱟ ᱡᱤᱛᱠᱟᱹᱨ᱾ ᱟᱨ ᱱᱤᱛ ᱦᱚᱸ ᱱᱚᱣᱟ ᱯᱷᱤᱞᱢ ᱫᱚ ᱥᱤᱱᱮᱢᱟ ᱦᱚᱞ ᱨᱮ ᱪᱟᱞᱟᱜ ᱛᱮᱜᱮ ᱢᱮᱱᱟᱜᱼᱟ, ᱡᱟᱦᱟᱸ ᱫᱚ ᱡᱟᱢᱛᱟᱲᱟ ᱥᱤᱱᱮᱢᱟ ᱦᱚᱞ ᱨᱮᱵᱚᱱ ᱧᱮᱞ ᱧᱟᱢ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱛᱤᱥᱨᱟ ᱱᱚᱢᱵᱚᱨ ᱨᱮ, ᱛᱤᱥᱨᱟ ᱱᱚᱢᱵᱚᱨ ᱨᱮ ᱦᱩᱭᱩᱜ ᱠᱟᱱᱟ ᱥᱚᱨᱮᱥ ᱫᱚ ᱚᱠᱚᱭ ᱛᱤᱧ᱾ ᱱᱚᱣᱟ ᱯᱷᱤᱞᱢ ᱦᱚᱸ ᱠᱟᱯᱷᱤ ᱡᱚᱵᱚᱨᱫᱚᱥᱛ ᱛᱟᱦᱮᱸ ᱞᱮᱱᱟ ᱟᱨ ᱡᱟᱢᱛᱟᱲᱟ ᱥᱤᱱᱮᱢᱟ ᱦᱚᱞ ᱨᱮᱵᱚᱱ ᱧᱮᱞ ᱪᱩᱠᱟᱹᱣ ᱞᱮᱫᱟ, ᱢᱤᱱᱤ ᱥᱚᱨᱳᱡᱽ ᱡᱟᱢᱛᱟᱲᱟ ᱨᱮ᱾ ᱯᱷᱳᱨᱛᱷ ᱱᱚᱢᱵᱚᱨ ᱨᱮ ᱡᱟᱦᱟᱸ ᱯᱷᱤᱞᱢ ᱦᱤᱡᱩᱜ ᱠᱟᱱ ᱛᱟᱵᱚᱱᱟ, ᱚᱱᱟ ᱯᱷᱤᱞᱢ ᱫᱚ ᱦᱩᱭᱩᱜ ᱠᱟᱱᱟ ᱡᱩᱨᱤ ᱫᱟ ᱯᱟᱣᱟᱨ ᱚᱯᱷ ᱞᱟᱵᱷ᱾ ᱱᱚᱣᱟ ᱫᱚ ᱢᱤᱫᱴᱮᱱ ᱟᱹᱰᱤ ᱡᱚᱵᱚᱨᱫᱚᱥᱛ ᱯᱷᱤᱞᱢ ᱠᱟᱱᱟ, ᱪᱮᱫᱟᱜ ᱥᱮ ᱱᱚᱣᱟ ᱯᱷᱤᱞᱢ ᱨᱮᱫᱚ ᱪᱚᱨᱚᱠ ᱪᱤᱠᱟᱹᱲ ᱦᱤᱨᱳᱭᱤᱱ ᱥᱚᱞᱢᱟ ᱫᱤᱫᱤ ᱢᱮᱱᱟᱭᱟ᱾ ᱟᱨ ᱱᱚᱣᱟ ᱯᱷᱤᱞᱢ ᱨᱮᱫᱚ ᱠᱟᱯᱷᱤ ᱡᱚᱵᱚᱨᱫᱚᱥᱛ ᱢᱮᱱᱟᱜᱼᱟ, ᱪᱮᱫᱟᱜ ᱥᱮ ᱱᱚᱣᱟ ᱨᱮ ᱴᱷᱚᱯᱚᱝ ᱴᱩᱰᱩ ᱦᱚᱸ ᱢᱮᱱᱟᱭ ᱛᱟᱵᱚᱱᱟ᱾ ᱦᱟᱞᱟᱸᱠᱤ ᱱᱤᱛᱚᱜ ᱴᱷᱚᱯᱚᱝ ᱴᱩᱰᱩ ᱵᱟᱹᱱᱩᱭᱟ ᱱᱚᱣᱟ ᱫᱷᱩᱲᱤ ᱫᱷᱟᱹᱨᱛᱤ ᱨᱮ, ᱞᱮᱠᱤᱱ ᱱᱚᱣᱟ ᱯᱷᱤᱞᱢ ᱨᱮ ᱨᱳᱞ ᱠᱟᱛᱮ ᱜᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱣ ᱠᱟᱱᱟ᱾ ᱯᱷᱳᱨᱛᱷ ᱱᱚᱢᱵᱚᱨ ᱦᱩᱭᱮᱱ ᱛᱟᱵᱚᱱᱟ, ᱱᱤᱛᱚᱜ ᱫᱚ ᱯᱟᱸᱪᱣᱟ ᱱᱚᱢᱵᱚᱨ ᱵᱚᱱ ᱵᱟᱲᱟᱭᱟ᱾ ᱟᱨ ᱯᱟᱸᱪᱣᱟ ᱱᱚᱢᱵᱚᱨ ᱫᱚ ᱦᱩᱭᱩᱜ ᱠᱟᱱᱟ ᱥᱚᱢᱟᱡᱽ ᱥᱤᱠᱟᱹᱨᱤᱭᱟᱹ᱾ ᱟᱹᱰᱤ ᱡᱚᱵᱚᱨᱫᱚᱥᱛ ᱯᱷᱤᱞᱢ ᱠᱟᱱᱟ ᱟᱨ ᱜᱤᱨᱤᱰᱤ ᱨᱮᱱᱟᱜ ᱯᱷᱟᱨᱥᱴ ᱯᱷᱤᱞᱢ ᱠᱟᱱᱟ᱾ ᱛᱚ ᱱᱚᱣᱟ ᱯᱷᱤᱞᱢ ᱦᱚᱸ ᱟᱵᱚ ᱵᱚᱱ ᱧᱮᱞ ᱧᱟᱢᱟ ᱦᱟᱸᱜ ᱜᱤᱨᱤᱰᱤ ᱨᱮᱱᱟᱜ ᱥᱚᱵᱚᱨᱱ ᱥᱤᱱᱮᱢᱟ ᱦᱚᱞ ᱨᱮ᱾ ᱟᱹᱰᱤ ᱡᱚᱵᱚᱨᱫᱚᱥᱛ ᱯᱷᱤᱞᱢ ᱠᱟᱱᱟ᱾ ᱜᱤᱨᱤᱰᱤ ᱠᱮ ᱵᱟᱫ ᱜᱮ ᱟᱫᱟᱨ ᱡᱟᱭᱜᱟ ᱨᱮᱫᱚ ᱵᱚᱱ ᱧᱮᱞ ᱧᱟᱢᱟ ᱦᱟᱸᱜ, ᱡᱮᱭᱥᱮ ᱠᱤ ᱦᱩᱭᱱᱟ ᱫᱩᱢᱠᱟ ᱦᱩᱭᱱᱟ, ᱢᱤᱱᱤ ᱥᱚᱨᱳᱡᱽ ᱡᱟᱢᱛᱟᱲᱟ ᱦᱩᱭᱱᱟ, ᱟᱨ ᱱᱟᱦᱟᱜ ᱱᱚᱣᱟ ᱡᱩᱨᱤ ᱡᱟᱦᱟᱸ ᱯᱟᱣᱟᱨ ᱚᱯᱷ ᱞᱟᱵᱷ ᱢᱮᱱᱟᱜᱼᱟ, ᱱᱚᱣᱟ ᱦᱚᱸ ᱟᱵᱚ ᱡᱟᱢᱛᱟᱲᱟ ᱨᱮ ᱥᱟᱱᱟᱢ ᱠᱷᱚᱱ ᱞᱟᱦᱟ ᱨᱮᱵᱚᱱ ᱧᱮᱞᱟ᱾ ᱩᱥᱠᱮ ᱵᱟᱫ ᱫᱩᱢᱠᱟ ᱨᱮᱵᱚᱱ ᱧᱮᱞ ᱧᱟᱢᱟ, ᱴᱟᱴᱟ ᱨᱮᱵᱚᱱ ᱧᱮᱞ ᱧᱟᱢᱟ, ᱟᱨᱦᱚᱸ ᱟᱭᱢᱟ ᱚᱱᱠᱟᱱ ᱡᱟᱭᱜᱟ ᱨᱮ, ᱡᱟᱦᱟᱸ ᱡᱟᱭᱜᱟ ᱨᱮ ᱥᱟᱱᱛᱷᱟᱞ ᱟᱹᱫᱤᱵᱟᱹᱥᱤ ᱠᱚ ᱡᱟᱫᱟ ᱢᱮᱱᱟᱜ ᱠᱚᱣᱟ, ᱡᱟᱦᱟᱸ ᱨᱮ ᱥᱟᱱᱛᱷᱟᱞᱤ ᱞᱮᱝᱜᱩᱭᱮᱡᱽ ᱡᱟᱫᱟ ᱦᱚᱲ ᱠᱚ ᱵᱩᱡᱷᱟᱹᱣᱟ, ᱛᱚ ᱚᱱᱠᱟᱱ ᱡᱟᱭᱜᱟ ᱨᱮ ᱱᱚᱣᱟ ᱥᱟᱱᱛᱷᱟᱞᱤ ᱯᱷᱤᱞᱢ ᱫᱚᱵᱚᱱ ᱧᱮᱞᱟ᱾ ᱛᱚ 2024 ᱨᱮᱱᱟᱜ ᱱᱚᱣᱟ ᱢᱚᱬᱮᱴᱤ ᱯᱷᱤᱞᱢ ᱤᱧᱟᱹᱜ ᱧᱮᱧᱮᱞ ᱫᱚ, ᱪᱮᱫᱟᱜ ᱥᱮ ᱱᱚᱣᱟ ᱠᱚ ᱯᱷᱤᱞᱢ ᱠᱟᱯᱷᱤ ᱡᱚᱵᱚᱨᱫᱚᱥᱛ ᱯᱷᱤᱞᱢ ᱠᱟᱱᱟ᱾ ᱟᱨ ᱱᱚᱣᱟ ᱥᱟᱱᱛᱷᱟᱞᱤ ᱯᱷᱤᱞᱢ, ᱱᱚᱣᱟ ᱠᱚ ᱡᱚᱛᱚ ᱥᱟᱱᱛᱷᱟᱞᱤ ᱯᱷᱤᱞᱢ ᱨᱮ ᱢᱤᱫᱴᱮᱱ ᱥᱟᱱᱛᱷᱟᱞᱤ ᱯᱷᱤᱞᱢ ᱡᱟᱦᱟᱸ ᱢᱮᱱᱟᱜᱼᱟ ᱡᱩᱨᱤ ᱫᱟ ᱯᱟᱣᱟᱨ ᱚᱯᱷ ᱞᱟᱵᱷ, ᱱᱚᱣᱟ ᱯᱷᱤᱞᱢ ᱠᱟᱱ ᱜᱮᱭᱟ ᱡᱟᱦᱟᱸ ᱯᱷᱤᱞᱢ ᱨᱮ ᱟᱵᱚᱨᱮᱱ ᱪᱚᱨᱚᱠ ᱪᱤᱠᱟᱹᱲ ᱨᱮᱱ ᱢᱟᱨᱮ ᱦᱤᱨᱳᱭᱤᱱ ᱵᱚᱱ ᱧᱮᱞ ᱧᱟᱢᱮᱭᱟ, ᱡᱟᱦᱟᱸᱭ ᱫᱚ ᱞᱟᱠᱷᱚ ᱞᱟᱠᱷᱚ ᱨᱮ ᱯᱷᱮᱱᱥ ᱯᱷᱚᱞᱳᱭᱤᱝ ᱢᱮᱱᱟᱜ ᱠᱚ ᱛᱟᱭᱟ᱾ ᱠᱟᱯᱷᱤ ᱡᱟᱫᱟ ᱦᱚᱲ ᱩᱱᱤ ᱠᱚ ᱠᱩᱥᱤᱭᱟᱭ ᱛᱟᱦᱮᱱᱟ, ᱩᱱᱤᱭᱟᱜ ᱯᱷᱤᱞᱢ ᱪᱚᱨᱚᱠ ᱪᱤᱠᱟᱹᱲ ᱠᱟᱯᱷᱤ ᱡᱟᱫᱟ ᱠᱚ ᱠᱩᱥᱤ ᱟᱠᱟᱫ ᱛᱟᱦᱮᱱᱟ᱾ ᱟᱭᱢᱟ ᱜᱟᱱ ᱦᱚᱲ ᱱᱚᱣᱟ ᱦᱚᱸᱠᱚ ᱰᱤᱢᱟᱱᱰ ᱮᱫᱟ ᱠᱤ ᱪᱚᱨᱚᱠ ᱪᱤᱠᱟᱹᱲ 2 ᱛᱤᱥ ᱠᱚ ᱟᱹᱜᱩᱭᱟ᱾ ᱟᱨ ᱱᱚᱝᱠᱟ ᱥᱟᱱᱛᱷᱟᱞᱤ ᱯᱷᱤᱞᱢ ᱱᱤᱛᱚᱜ ᱵᱟᱱᱟᱜ ᱥᱴᱟᱨᱴ ᱠᱟᱱᱟ ᱥᱮ, 2024 ᱨᱮ ᱯᱟᱸᱪᱴᱤ ᱯᱷᱤᱞᱢ, ᱵᱩᱡᱽ ᱫᱟᱲᱮᱭᱟᱜ ᱯᱮ, ᱥᱟᱱᱛᱷᱟᱞᱤ ᱤᱱᱰᱟᱥᱴᱨᱤ ᱜᱨᱳᱜ ᱠᱟᱱ ᱛᱟᱵᱚᱱᱟ ᱫᱷᱤᱨᱮ ᱫᱷᱤᱨᱮ ᱛᱮ ᱦᱟᱸᱜ᱾ ᱟᱨᱦᱚᱸ ᱪᱚᱨᱚᱠ ᱪᱤᱠᱟᱹᱲ 2 ᱦᱚᱸ ᱵᱚᱦᱩᱛ ᱡᱚᱞᱫᱤ ᱦᱟᱸᱜ ᱵᱚᱱ ᱧᱮᱞ ᱧᱟᱢᱟ᱾ ᱟᱵᱚᱣᱟᱜ ᱟᱯᱱᱟᱨᱟᱜ ᱱᱟᱡᱽᱫᱤᱠᱤ ᱥᱤᱱᱮᱢᱟ ᱦᱚᱞ ᱨᱮ᱾ ᱛᱚᱵᱮ ᱜᱟᱛᱮ ᱠᱚ, ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱟᱯᱮᱭᱟᱜ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱥᱟᱨᱦᱟᱣ᱾